ᱛᱟᱦᱮᱸ ᱠᱟᱱᱟᱢ? ᱦᱮᱸ᱾ ᱵᱟᱭ ᱛᱟᱦᱮᱸ ᱠᱟᱱᱟ ᱱᱩᱭ᱾ ᱛᱟᱦᱮᱸ ᱠᱟᱱ ᱜᱮᱭᱟᱹᱧ᱾ ᱣᱟᱣ᱾ ᱡᱚᱢ ᱠᱮᱫᱟᱢ ᱥᱮ? ᱢᱤᱫ ᱴᱩᱠᱩᱡ ᱵᱟᱯᱮ ᱮᱢᱟ ᱫᱤᱧᱟ, ᱵᱟᱯᱮ ᱮᱢᱟ ᱫᱤᱧᱟ᱾ ᱱᱤᱛᱚᱜ ᱵᱟᱢ ᱮᱢᱟ ᱠᱟᱱᱟ? ᱦᱟᱭ, ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱫᱚ ᱢᱚᱡᱽ ᱟᱨ ᱱᱟᱯᱟᱭ ᱜᱮ ᱢᱤᱱᱟᱹᱧᱟ᱾ ᱟᱹᱰᱤ ᱢᱚᱡᱽ ᱫᱚ ᱵᱟᱹᱱᱩᱧᱟ, ᱢᱮᱱᱠᱷᱟᱱ ᱛᱷᱚᱲᱟ ᱰᱩᱵᱞᱟᱹ ᱫᱚ ᱰᱩᱵᱞᱟᱹ ᱜᱮ, ᱴᱷᱤᱠ ᱜᱮᱭᱟ? ᱟᱨ ᱟᱥᱚᱜ ᱠᱟᱹᱱᱟᱹᱧ ᱟᱯᱮ ᱫᱚ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱛᱮᱦᱮᱧ ᱫᱚ ᱵᱚᱭᱦᱟ ᱠᱚ ᱜᱩᱰᱩ ᱡᱤᱞ ᱡᱚᱢ ᱦᱩᱭᱩᱜᱼᱟ᱾ ᱪᱮᱫ ᱡᱤᱞ ᱡᱚᱢ ᱦᱩᱭᱩᱜᱼᱟ? ᱜᱩᱰᱩ ᱡᱤᱞ, ᱴᱷᱤᱠ ᱜᱮᱭᱟ? ᱧᱮᱞ ᱯᱮ, ᱜᱩᱰᱩ ᱡᱤᱞ ᱜᱮᱫ ᱦᱩᱭᱩᱜ ᱠᱟᱱᱟ ᱱᱚᱜᱼᱚᱭ, ᱴᱷᱤᱠ ᱜᱮᱭᱟ? ᱟᱨ ᱤᱧ ᱩᱫᱩᱜ ᱟᱯᱮ ᱠᱟᱱᱟ᱾ ᱱᱚᱜᱼᱚᱭ ᱛᱟᱞᱮ ᱥᱟᱦᱟᱱ, ᱱᱚᱜᱼᱚᱭ᱾ ᱟᱨ ᱦᱚᱸᱜᱼᱚ ᱱᱟ ᱛᱟᱞᱮ ᱥᱟᱠᱟᱢ ᱨᱮᱞᱮ ᱞᱟᱫ ᱠᱚᱣᱟ, ᱴᱷᱤᱠ ᱜᱮᱭᱟ? ᱱᱚᱜᱼᱚᱭ ᱧᱮᱞ ᱯᱮ ᱵᱚᱭᱦᱟ ᱠᱚ, ᱴᱷᱤᱠ ᱜᱮᱭᱟ? ᱟᱨ ᱡᱚᱛᱚ ᱜᱮ ᱢᱮᱱᱟᱜ ᱞᱮᱭᱟ ᱟᱹᱰᱤ ᱢᱚᱡᱽ ᱜᱮ᱾ ᱟᱨ ᱧᱮᱞ ᱯᱮ, ᱪᱟᱞᱟᱣ ᱞᱮᱱᱟᱞᱮ ᱮᱱᱟᱱ ᱥᱮᱛᱟᱜ ᱨᱮᱞᱮ ᱪᱟᱞᱟᱣ ᱞᱮᱱᱟ, ᱥᱮᱛᱟᱜ ᱵᱮᱞᱟ ᱨᱮ 10-11 ᱵᱟᱡᱮ ᱞᱮᱠᱟ ᱟᱨᱞᱮ ᱥᱮᱴᱮᱨ ᱟᱠᱟᱱᱟ ᱠᱟᱨᱤᱵᱟᱱ ᱠᱟᱨᱤᱵ 3 ᱵᱟᱡᱮ ᱟᱥᱯᱟᱥ, 2:30-3 ᱵᱟᱡᱮ ᱞᱮᱠᱟ᱾ ᱟᱨ ᱨᱟᱯᱟᱜ ᱫᱚᱞᱮ ᱨᱟᱯᱟᱜ ᱠᱮᱫ ᱠᱚᱣᱟ, ᱨᱚ ᱫᱚᱞᱮ ᱨᱚ ᱠᱮᱫ ᱠᱚᱣᱟ, ᱴᱷᱤᱠ ᱜᱮᱭᱟ? ᱟᱨ ᱟᱹᱨᱩᱵ ᱥᱟᱯᱷᱟ ᱦᱚᱸ ᱦᱩᱭᱱᱟ᱾ ᱟᱨ ᱱᱤᱛᱚᱜ ᱫᱚ ᱜᱮᱫ ᱮᱫ ᱠᱚᱣᱟᱞᱮ, ᱜᱮᱫ ᱮᱫ ᱠᱚᱣᱟᱞᱮ᱾ ᱟᱨ ᱵᱚᱭᱦᱟ ᱠᱚ, ᱜᱩᱰᱩ ᱡᱤᱞ ᱫᱚ ᱱᱚᱝᱠᱟᱱ ᱡᱤᱞ ᱠᱟᱱᱟ, ᱪᱮᱫ ᱤᱧ ᱞᱟᱹᱭ ᱟᱯᱮᱭᱟ? ᱯᱟᱹᱛᱭᱟᱹᱣ ᱟᱨ ᱵᱟᱯᱮ ᱯᱟᱹᱛᱭᱟᱹᱜ᱾ ᱠᱤᱨᱤᱧ ᱛᱮᱦᱚᱸ ᱵᱟᱝ ᱧᱟᱢᱚᱜᱼᱟ, ᱥᱮᱸᱫᱽᱨᱟ ᱛᱮᱦᱚᱸ ᱵᱟᱝ ᱧᱟᱢᱚᱜᱼᱟ, ᱞᱟ ᱠᱟᱛᱮ ᱧᱟᱢᱚᱜᱼᱟ᱾ ᱞᱟ ᱠᱟᱛᱮ, ᱴᱷᱤᱠ ᱜᱮᱭᱟ? ᱚᱱᱟᱛᱮᱧ ᱢᱮᱱᱟ, ᱟᱹᱰᱤ ᱢᱮᱦᱱᱚᱛ ᱠᱟᱛᱮ ᱵᱚᱭᱦᱟ ᱠᱚ, ᱪᱮᱫ ᱞᱮᱠᱟ ᱥᱤᱵᱤᱞ ᱚᱱᱠᱟ ᱨᱮᱜᱮ ᱱᱚᱣᱟ ᱨᱮ ᱢᱮᱦᱱᱚᱛ ᱢᱮᱱᱟᱜᱼᱟ, ᱚᱱᱠᱟ ᱜᱮ ᱠᱩᱨᱩᱢᱩᱴᱩ ᱱᱚᱣᱟ ᱨᱮ ᱢᱮᱱᱟᱜᱼᱟ, ᱴᱷᱤᱠ ᱜᱮᱭᱟ? ᱪᱮᱫ ᱥᱟᱹᱨᱤ ᱠᱟᱛᱷᱟ ᱠᱟᱱᱟ ᱵᱟᱹᱵᱩ? ᱥᱟᱹᱨᱤ ᱠᱟᱛᱷᱟ ᱠᱟᱱᱟ ᱛᱚ? ᱟᱨᱟᱢ ᱭᱟ? ᱥᱟᱹᱨᱤ ᱠᱟᱛᱷᱟ ᱠᱟᱱᱟ ᱥᱮ ᱵᱟᱝ? ᱪᱮᱫ ᱥᱟᱹᱨᱤ ᱠᱟᱛᱷᱟ? ᱪᱮᱫ ᱞᱮᱠᱟᱢ ᱦᱮᱡ ᱠᱮᱫᱟ? ᱪᱮᱫ ᱮᱢ ᱵᱩᱡᱷᱟᱹᱣ ᱠᱮᱫᱟ? ᱟᱹᱰᱤ ᱢᱩᱥᱠᱤᱞ ᱮᱢ ᱠᱟᱱᱟ, ᱵᱟᱭ ᱵᱩᱡᱷᱟᱹᱣ ᱠᱟᱫᱟ, ᱵᱩᱡᱷᱟᱹᱣ ᱟᱨ ᱟᱢ ᱵᱩᱡᱷᱟᱹᱣ ᱠᱮᱫᱟ? ᱪᱮᱫ ᱮᱢ ᱵᱩᱡᱷᱟᱹᱣ ᱠᱮᱫᱟ? ᱪᱮᱫ ᱞᱟᱹᱜᱤᱫ ᱮᱢ ᱦᱮᱡ ᱠᱮᱫᱟ? ᱦᱮᱸ? ᱱᱚᱣᱟᱢ ᱡᱚᱢ ᱜᱮᱭᱟ ᱱᱚᱣᱟ? ᱱᱚᱣᱟᱢ ᱡᱚᱢ ᱜᱮᱭᱟ? ᱥᱮᱢ ᱧᱮᱞᱟ ᱱᱚᱣᱟ? ᱱᱩᱭ ᱫᱚ ᱵᱟᱞᱮ ᱮᱢᱟᱭᱟ ᱵᱚᱞᱮ ᱡᱟᱦᱟᱸ ᱫᱚ ᱡᱟᱦᱟᱸ ᱞᱮᱠᱟ ᱜᱮ᱾ ᱮᱢᱟᱢ ᱜᱮᱞᱮ ᱟᱢ? ᱮᱢᱟᱢ ᱜᱮᱞᱮ? ᱱᱩᱭ ᱫᱚ ᱵᱟᱞᱮ ᱮᱢᱟᱭᱟ ᱡᱟᱦᱟᱸ ᱫᱚ ᱡᱟᱦᱟᱸ ᱞᱮᱠᱟ ᱜᱮ᱾ ᱠᱟᱹᱴᱤᱡ ᱜᱤᱫᱽᱨᱟᱹ ᱵᱟᱠᱚ ᱡᱚᱢᱟ ᱱᱚᱣᱟ ᱫᱚ, ᱴᱷᱤᱠ ᱜᱮᱭᱟ? ᱱᱚᱣᱟ ᱫᱚ ᱚᱠᱚᱭ ᱠᱚ ᱜᱩᱡᱩᱜ ᱡᱟᱱᱟᱢ ᱠᱟᱜ ᱠᱚᱣᱟ ᱩᱱᱠᱩ ᱠᱚ ᱡᱚᱢᱟ᱾ ᱚᱠᱚᱭ ᱫᱚᱢ ᱜᱩᱡᱩᱜ ᱟᱢ? ᱞᱟᱹᱭ ᱢᱮᱥᱮ᱾ ᱢᱮᱱᱟᱜ ᱛᱟᱢᱟ? ᱵᱟᱹᱱᱩᱜ ᱛᱟᱢᱟ᱾ ᱟᱢᱟᱜ ᱢᱮᱱᱟᱜᱼᱟ? ᱦᱟᱱᱮ ᱪᱮᱛᱟᱱ ᱨᱮ ᱦᱟᱱᱮ ᱛᱟᱦᱮᱱᱟ, ᱦᱟᱸᱰᱮ ᱢᱮᱱᱟᱜ ᱛᱟᱭᱟ ᱱᱚᱜᱼᱚᱭ᱾ ᱦᱟᱱᱮ ᱱᱚᱰᱮ ᱡᱟᱱᱟᱢ ᱠᱟᱫᱮ ᱵᱚᱦᱚᱜ ᱨᱮ, ᱱᱚᱰᱮ ᱪᱟᱸᱫᱤ ᱨᱮ, ᱦᱮᱸ? ᱦᱟᱱᱮ ᱢᱮᱱᱟᱜ ᱛᱟᱢᱟ, ᱟᱢᱟᱜ ᱫᱚ ᱚᱠᱚᱨ ᱛᱟᱢ ᱢᱟ? ᱱᱚᱜᱼᱚᱭ ᱛᱤ, ᱱᱚᱜᱼᱚᱭ, ᱱᱚᱜᱼᱚᱭ᱾ ᱚᱠᱚᱭ? ᱚᱱᱟ ᱫᱚ ᱵᱟᱝ ᱠᱟᱱᱟ ᱭᱟ᱾ ᱵᱟᱝ, ᱱᱚᱜᱼᱚᱭ ᱢᱤᱫᱴᱮᱡ ᱵᱟᱹᱧ ᱧᱟᱢ ᱠᱟᱱ ᱛᱤ, ᱱᱚᱜᱼᱚᱭ, ᱱᱚᱜᱼᱚᱭ᱾ ᱴᱷᱤᱠ ᱜᱮᱭᱟ ᱵᱚᱭᱦᱟ ᱠᱚ, ᱞᱟᱹᱭ ᱟᱯᱮ ᱠᱟᱹᱱᱟᱹᱧ, ᱴᱷᱤᱠ ᱜᱮᱭᱟ? ᱜᱩᱰᱩ ᱡᱤᱞ ᱫᱚ ᱵᱚᱭᱦᱟ ᱠᱚ ᱟᱹᱰᱤ ᱥᱤᱵᱤᱞ, ᱟᱹᱰᱤ ᱥᱚᱲᱚᱢ, ᱪᱮᱫ ᱠᱚ ᱢᱮᱱᱟ, ᱥᱟᱹᱨᱤᱜᱮ ᱟᱹᱰᱤ ᱥᱤᱵᱤᱞᱟ ᱵᱚᱭᱦᱟ ᱠᱚ ᱜᱩᱰᱩ ᱡᱤᱞ ᱛᱮᱫ ᱫᱚ ᱟᱞᱚᱢ ᱢᱮᱱᱟ᱾ ᱥᱩᱠᱨᱤ ᱡᱤᱞ, ᱰᱟᱝᱨᱟ ᱡᱤᱞ, ᱪᱤᱞᱤ ᱡᱤᱞᱮᱢ ᱡᱚᱢᱟ, ᱨᱩᱸᱰᱟᱹ ᱡᱤᱞ, ᱵᱷᱤᱰᱤ ᱡᱤᱞ, ᱴᱷᱤᱠ ᱜᱮᱭᱟ, ᱚᱱᱟ ᱠᱚ ᱠᱷᱚᱡ ᱫᱚ ᱟᱹᱰᱤ ᱥᱚᱨᱚᱥ ᱡᱤᱞ ᱠᱟᱱᱟ ᱱᱚᱣᱟ ᱫᱚ, ᱴᱷᱤᱠ ᱜᱮᱭᱟ᱾ ᱱᱚᱣᱟ ᱜᱩᱰᱩ ᱡᱤᱞ ᱪᱮᱫ ᱞᱮᱠᱟ ᱞᱟᱫ ᱠᱟᱛᱮ ᱥᱤᱵᱤᱞᱟ, ᱩᱛᱩ ᱠᱷᱚᱡ ᱫᱚ ᱞᱟᱫ ᱜᱮ ᱥᱤᱵᱤᱞᱟ ᱵᱚᱭᱦᱟ ᱠᱚ, ᱜᱩᱰᱩ ᱡᱤᱞ ᱛᱮᱫ, ᱴᱷᱤᱠ ᱜᱮᱭᱟ᱾ ᱞᱟᱹᱭ ᱟᱯᱮ ᱠᱟᱹᱱᱟᱹᱧ᱾ ᱟᱨ ᱱᱩᱭ ᱧᱮᱞᱛᱮ ᱟᱞᱚᱯᱮ ᱞᱮᱜᱟᱭᱟ ᱱᱚᱝᱠᱟ ᱜᱮᱫ, ᱴᱷᱤᱠ ᱜᱮᱭᱟ, ᱟᱨ ᱵᱟᱠᱷᱟᱡ ᱯᱮ ᱪᱷᱮᱨ ᱢᱟᱨᱟᱜᱼᱟ ᱟᱯᱮ ᱫᱚ᱾ ᱪᱷᱮᱨ ᱢᱟᱨᱟᱜᱼᱟ, ᱯᱮᱸᱭᱟᱡᱽ ᱵᱚᱫᱚᱞ ᱛᱮ ᱛᱤ ᱠᱚ ᱪᱷᱮᱨᱚᱜ ᱛᱟᱯᱮᱭᱟ᱾ ᱟᱨ ᱱᱚᱰᱮ ᱦᱮᱣᱟ ᱠᱚᱲᱟ ᱠᱟᱱ ᱛᱟᱞᱮᱭᱟ, ᱧᱮᱞ ᱴᱷᱤᱠ ᱠᱟᱭ ᱯᱮ ᱱᱚᱜᱼᱚᱭ᱾ ᱫᱟᱹᱲᱦᱤ ᱴᱷᱤᱠ ᱠᱟᱛᱮ ᱜᱮᱫᱟ, ᱵᱤᱱᱟᱹ ᱫᱟᱹᱲᱦᱤ ᱠᱟᱛᱮ ᱫᱚ ᱠᱟᱹᱢᱤ ᱫᱚ ᱵᱟᱝ ᱞᱟᱦᱟᱜ ᱛᱟᱭᱟ ᱱᱩᱭᱟᱜ ᱫᱚ᱾ ᱱᱩᱭ ᱫᱚ ᱦᱟᱹᱱᱠᱤᱱ ᱵᱟᱨᱭᱟ ᱢᱮᱱᱟᱜ ᱠᱤᱱ᱾ ᱱᱩᱠᱤᱱ ᱫᱚ ᱛᱤᱨᱮ ᱤᱥᱤᱱᱚᱜᱼᱟ, ᱟᱢ ᱫᱚ ᱠᱷᱟᱹᱞᱤ ᱥᱩᱨ ᱟᱹᱠᱤᱱ ᱢᱮ᱾ ᱛᱤᱨᱮ ᱤᱥᱤᱱᱚᱜᱼᱟ, ᱠᱷᱟᱹᱞᱤ ᱥᱩᱨ ᱟᱹᱠᱤᱱ ᱢᱮ ᱟᱢ ᱫᱚ᱾ ᱟᱹᱰᱤ ᱢᱩᱥᱠᱤᱞᱮᱢ ᱟᱹᱭᱠᱟᱹᱣ ᱠᱮᱭᱟ᱾ ᱦᱮᱸ? ᱢᱟ, ᱟᱢ ᱫᱚ ᱠᱷᱟᱹᱞᱤ ᱟᱢ ᱫᱚ ᱥᱩᱨ ᱟᱹᱠᱤᱱ ᱢᱮᱥᱮ ᱟᱢ ᱫᱚ᱾ ᱱᱩᱠᱤᱱ ᱫᱚ ᱡᱚᱢ ᱥᱮᱫ ᱫᱚ ᱵᱟᱹᱠᱤᱱ ᱯᱩᱪᱷᱟᱹᱜᱼᱟ᱾ ᱟᱨ ᱠᱷᱟᱴᱟᱣ ᱦᱚᱲ ᱫᱚ ᱱᱚᱰᱮ ᱢᱮᱱᱟᱜ᱾ ᱟᱹᱰᱤ ᱢᱩᱥᱠᱤᱞᱮᱢ ᱟᱹᱭᱠᱟᱹᱣ ᱠᱮᱭᱟ᱾ ᱠᱷᱟᱴᱟᱣ ᱦᱚᱲ ᱮᱴᱟᱜ ᱦᱚᱲ᱾ ᱟᱨ ᱱᱩᱭ ᱫᱚ ᱠᱚᱭᱚᱜ ᱠᱟᱱᱟ᱾ ᱟᱹᱰᱤ ᱢᱩᱥᱠᱤᱞᱮᱢ᱾ ᱢᱟ, ᱢᱟ ᱧᱮᱞ ᱠᱤᱱ ᱢᱮ, ᱞᱟᱸᱫᱟ ᱵᱟᱲᱟᱭ ᱠᱤᱱ ᱱᱤᱛᱚᱜ ᱫᱚ᱾ ᱴᱷᱤᱠ ᱜᱮᱭᱟ, ᱥᱟᱹᱨᱤ ᱜᱮ ᱵᱚᱭᱦᱟᱧ ᱞᱟᱹᱭᱫᱟ᱾ ᱱᱩᱠᱤᱱ ᱧᱮᱞᱮᱫ ᱠᱤᱱ ᱜᱮᱭᱟ ᱯᱮ? ᱤᱥᱤᱱ ᱛᱮ ᱤᱥᱤᱱ ᱞᱮᱱ ᱜᱮᱥᱮ, ᱪᱤᱠᱟᱹ ᱛᱮᱠᱤᱱ ᱵᱩᱡᱟ ᱵᱚᱞᱮ ᱤᱥᱤᱱ ᱮᱱᱟ? ᱟᱹᱰᱤ ᱢᱩᱥᱠᱤᱞᱮᱢ ᱟᱹᱭᱠᱟᱹᱣ ᱠᱮᱭᱟ᱾ ᱩᱱᱤ ᱰᱩᱵᱤᱧ ᱜᱮᱭᱟ ᱩᱱᱤᱭᱟᱜ᱾ ᱥᱟᱹᱨᱤᱜᱤᱧ ᱢᱮᱱᱫᱟ ᱵᱚᱭᱦᱟ ᱠᱚ, ᱵᱚᱞᱮ ᱛᱤᱨᱮ ᱤᱥᱤᱱᱚᱜᱼᱟ ᱪᱤᱠᱟᱹᱛᱮᱢ ᱵᱩᱡᱟ? ᱪᱤᱠᱟᱹ ᱛᱮᱠᱤᱱ ᱵᱩᱡᱽ ᱫᱟᱲᱮᱭᱟᱜᱼᱟ ᱱᱩᱠᱤᱱ? ᱵᱩᱡᱽ ᱜᱮ ᱵᱟᱢ ᱧᱟᱢ ᱫᱟᱲᱮᱭᱟᱜᱼᱟ᱾ ᱨᱚᱝ ᱮᱞᱟᱠᱟ ᱠᱚ ᱢᱤᱫ ᱦᱚᱲ ᱫᱚ᱾ ᱦᱳᱭ, ᱦᱳᱭ᱾ ᱥᱟᱹᱨᱤᱜᱮ ᱤᱥᱤᱱ ᱛᱮ ᱤᱥᱤᱱ ᱞᱮᱱ ᱜᱮ, ᱟᱹᱠᱤᱱ ᱜᱮ ᱞᱟᱦᱟ ᱨᱮᱠᱤᱱ ᱥᱮᱴᱮᱨᱚᱜᱼᱟ᱾ ᱟᱨ ᱠᱟᱹᱢᱤ ᱥᱚᱢᱚᱭ ᱧᱮᱞ ᱠᱤᱱ, ᱠᱟᱹᱢᱤ ᱦᱚᱲ ᱢᱮᱱᱟᱜ ᱠᱚᱣᱟ ᱮᱴᱟᱜ ᱦᱚᱲ, ᱢᱮᱦᱱᱚᱛ ᱦᱚᱲ ᱮᱴᱟᱜ ᱢᱮᱱᱟᱜ ᱠᱚᱣᱟ, ᱟᱨᱦᱚᱸ ᱢᱮᱱᱟᱜ ᱠᱚᱜᱮᱭᱟ, ᱴᱷᱤᱠ ᱜᱮᱭᱟ, ᱟᱨᱦᱚᱸ ᱥᱚᱸᱜᱮ ᱢᱮᱱᱟᱜ ᱠᱚᱣᱟ᱾ ᱟᱨ ᱱᱩᱠᱤᱱ ᱢᱟ ᱱᱤᱭᱟᱹ ᱨᱮ ᱠᱩᱲᱤᱭᱟᱹ ᱢᱮᱱᱟᱜ ᱠᱤᱱᱟ᱾ ᱢᱟ ᱞᱟᱹᱭ ᱢᱮ, ᱦᱟᱱᱮ ᱢᱟ ᱯᱷᱨᱤ ᱯᱷᱟᱭᱟᱨ ᱪᱮᱫ ᱞᱟᱜᱟᱣ ᱠᱟᱱᱟ? ᱯᱷᱨᱤ ᱯᱷᱟᱭᱟᱨ ᱥᱮ ᱪᱮᱫ ᱠᱚ ᱢᱮᱛᱟᱜᱼᱟ? ᱤᱧ ᱵᱟᱹᱧ ᱵᱟᱲᱟᱭᱟ, ᱵᱟᱹᱧ ᱜᱟᱛᱮ ᱵᱟᱲᱟᱣ ᱠᱟᱱᱟ᱾ ᱯᱷᱨᱤ ᱯᱷᱟᱭᱟᱨ ᱠᱚ ᱢᱮᱛᱟᱜᱼᱟ ᱥᱮ ᱪᱮᱫ ᱠᱚ ᱢᱮᱛᱟᱜᱼᱟ? ᱟᱫᱫᱟ, ᱳᱭ, ᱱᱟᱫᱫᱟ᱾ ᱵᱟᱭ ᱞᱟᱹᱭ ᱫᱟ ᱵᱚᱭᱦᱟ ᱠᱚ ᱪᱮᱫ ᱮ ᱜᱟᱛᱮᱜ ᱠᱟᱱᱟ, ᱯᱷᱨᱤ ᱯᱷᱟᱭᱟᱨ ᱵᱟᱝ ᱫᱚ ᱠᱨᱤᱠᱮᱴ ᱮ ᱜᱟᱛᱮᱜ ᱠᱟᱱ, ᱵᱟᱝ ᱫᱚ ᱯᱷᱩᱴᱵᱚᱞ ᱮ ᱜᱟᱛᱮᱜ ᱠᱟᱱ, ᱴᱷᱤᱠ ᱜᱮᱭᱟ᱾ ᱟᱨ ᱟᱹᱰᱤ ᱢᱩᱥᱠᱤᱞ ᱮᱱᱛᱮ, ᱪᱮᱫ ᱮᱢ ᱢᱮᱱᱟ, ᱵᱟᱭ ᱞᱟᱹᱭ ᱫᱟ᱾ ᱪᱤᱠᱟ ᱠᱟᱛᱮᱧ ᱞᱟᱹᱭ ᱟᱯᱮᱭᱟ ᱪᱮᱫ ᱮ ᱜᱟᱛᱮᱜ ᱠᱟᱱᱟ? ᱟᱨ ᱱᱩᱭ ᱫᱚ ᱪᱮᱫ ᱪᱤᱠᱟᱹᱭᱮᱫᱟ ᱵᱟᱹᱧ ᱵᱟᱲᱟᱭᱟ᱾ ᱴᱷᱤᱠ ᱜᱮᱭᱟ ᱵᱚᱭᱦᱟ ᱠᱚ, ᱟᱯᱮ ᱠᱚᱱᱴᱤᱱᱤᱭᱩ ᱨᱮ ᱛᱟᱦᱮᱱ ᱯᱮ᱾ ᱟᱨ ᱱᱚᱣᱟ ᱨᱮᱭᱟᱜ ᱥᱤᱵᱤᱞ ᱤᱧ ᱞᱟᱹᱭ ᱟᱯᱮ ᱠᱟᱱᱟ, ᱪᱮᱫ ᱞᱮᱠᱟ ᱥᱤᱵᱤᱞ ᱠᱟᱱᱟ, ᱴᱷᱤᱠ ᱜᱮᱭᱟ᱾ ᱥᱤᱵᱤᱞ ᱫᱚᱧ ᱞᱟᱹᱭ ᱟᱯᱮᱭᱟ, ᱢᱮᱱᱠᱷᱟᱱ ᱟᱴᱠᱟᱨ ᱫᱚ ᱵᱟᱯᱮ ᱟᱴᱠᱟᱨ ᱫᱟᱲᱮᱭᱟᱜᱼᱟ, ᱟᱨ ᱡᱟᱦᱟᱸᱭ ᱡᱚᱢᱟ ᱩᱱᱤ ᱜᱮ ᱟᱴᱠᱟᱨ ᱫᱟᱲᱮᱭᱟᱜᱼᱟ᱾ ᱴᱷᱤᱠ ᱜᱮᱭᱟ, ᱩᱥᱟᱹᱨᱟ ᱵᱤᱞᱟᱹᱣ ᱜᱚᱫ ᱢᱮᱥᱮ, ᱡᱚᱡᱚᱢ ᱞᱟᱹᱜᱤᱫ ᱤᱧ ᱛᱷᱟᱨ ᱛᱷᱟᱨᱟᱣ ᱵᱟᱲᱟᱭ ᱠᱟᱱ ᱠᱷᱟᱡ᱾ ᱫᱟᱹᱲᱤ ᱦᱚᱸ ᱢᱮᱱᱟᱜ ᱮᱱᱛᱮ᱾ ᱱᱚᱝᱠᱟᱱ ᱫᱟᱹᱲᱤ ᱫᱚ ᱯᱟᱥᱮ ᱵᱟᱯᱮ ᱵᱟᱲᱟᱭᱟ ᱟᱯᱮ ᱫᱚ᱾ ᱚᱠᱚᱭᱴᱟᱜ? ᱱᱩᱭ? ᱠᱷᱟᱹᱞᱤ ᱡᱚᱢ ᱞᱟᱹᱜᱤᱫ, ᱠᱷᱟᱹᱞᱤ ᱡᱚᱢ ᱞᱟᱹᱜᱤᱫ ᱦᱮᱡ ᱠᱟᱱᱟ᱾ ᱱᱩᱭ ᱮᱲᱮ ᱨᱮ ᱠᱷᱟᱹᱞᱤ ᱡᱚᱢ ᱞᱟᱹᱜᱤᱫ᱾ ᱟᱡ ᱵᱟ ᱦᱚᱸ ᱵᱟᱭ ᱛᱟᱦᱮᱸ ᱠᱟᱱᱟ ᱟᱨ᱾ ᱠᱷᱟᱹᱞᱤ ᱡᱚᱢ ᱞᱟᱹᱜᱤᱫ ᱦᱩᱭᱩᱜᱼᱟ ᱱᱩᱭ᱾ ᱟᱨ ᱱᱩᱭ ᱛᱟᱦᱮᱸ ᱠᱟᱱ ᱜᱮᱭᱟ? ᱱᱩᱭᱴᱟᱜ ᱛᱟᱦᱮᱸ ᱠᱟᱱ ᱜᱮᱭᱟ? ᱱᱩᱭ ᱦᱚᱸ ᱵᱟᱭ ᱛᱟᱦᱮᱸ ᱠᱟᱱᱟ᱾ ᱵᱟᱭ ᱛᱟᱦᱮᱸ ᱠᱟᱱᱟ? ᱵᱟᱝ ᱛᱟᱦᱮᱸ ᱠᱟᱱᱟ᱾ ᱫᱩ, ᱫᱩ, ᱫᱩ᱾ ᱵᱟᱝ ᱛᱟᱦᱮᱸ ᱠᱟᱱᱟ᱾ ᱦᱚᱸᱜᱼᱚᱭ ᱦᱚᱨ, ᱱᱚᱜᱼᱚᱭ, ᱱᱚᱜᱼᱚᱭ ᱦᱚᱨ᱾ ᱱᱚᱝᱠᱟ ᱱᱚᱝᱠᱟ ᱛᱮ, ᱱᱚᱜᱼᱚ ᱱᱚᱝᱠᱟ ᱛᱮᱵᱮᱱ ᱪᱟᱞᱟᱜᱼᱟ, ᱱᱚᱜᱼᱚ ᱱᱚᱝᱠᱟ ᱛᱮ᱾ ᱟᱨ ᱱᱚᱱᱛᱮ ᱞᱮᱸᱜᱟ ᱥᱮᱫ ᱟᱹᱪᱩᱨ ᱠᱟᱱᱟ ᱦᱚᱨ, ᱚᱱᱛᱮ ᱵᱮᱱ ᱪᱟᱞᱟᱜᱼᱟ᱾ ᱫᱩ, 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 ᱫᱩ᱾ ᱤᱧ ᱫᱚ ᱤᱭᱟᱹ ᱪᱟᱞᱟᱣ ᱠᱟᱹᱱᱟᱹᱧ᱾ ᱦᱮᱸ? ᱚᱠᱟᱛᱮᱢ ᱪᱟᱞᱟᱣ ᱞᱮᱱᱟ? ᱚᱠᱟᱛᱮ ᱵᱮᱱ ᱪᱟᱞᱟᱣ ᱞᱮᱱᱟ? ᱤᱭᱟᱹᱛᱮ᱾ ᱚᱱᱟ? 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 ᱱᱩᱭ ᱪᱚᱜ ᱞᱟᱹᱜᱤᱫ ᱥᱟᱞᱟ ᱠᱟᱱᱟ᱾ ᱛᱟᱦᱮᱸ ᱠᱟᱱ ᱜᱮᱭᱟ, ᱵᱚᱠᱟ ᱪᱟᱞᱟᱜᱼᱟ, ᱱᱩᱭ ᱪᱟᱞᱟᱣ ᱞᱮᱱᱟ, ᱱᱩᱭ᱾ ᱱᱩᱭ? ᱟᱢ ᱦᱚᱸ ᱵᱟᱢ ᱪᱟᱞᱟᱣ ᱠᱟᱱᱟ, ᱟᱹᱰᱤ ᱨᱟᱸᱜᱟᱣ ᱜᱮᱭᱟ᱾ ᱫᱩᱭᱟ᱾ ᱦᱚᱨᱤᱧ ᱩᱫᱩᱜ ᱟᱵᱤᱱᱟ᱾ ᱦᱚᱨᱤᱧ ᱩᱫᱩᱜ ᱟᱵᱤᱱᱟ ᱦᱟᱱᱠᱟᱛᱮ᱾ ᱦᱟᱱᱠᱟᱛᱮ ᱪᱟᱞᱟᱜ ᱢᱮ᱾ ᱱᱩᱭ ᱦᱚᱸ ᱵᱟᱭ ᱛᱟᱦᱮᱸ ᱠᱟᱱᱟ, ᱟᱨᱮ ᱢᱮᱱᱫᱟ᱾ ᱱᱩᱭ ᱵᱟᱭ ᱪᱟᱞᱟᱜ ᱠᱟᱱᱟ᱾ ᱵᱟᱹᱠᱤᱱ ᱪᱟᱞᱟᱜᱼᱟ᱾ ᱢᱮᱛᱟᱭ ᱢᱮ᱾ ᱚᱠᱟ ᱥᱮᱫ ᱮᱢ ᱪᱟᱞᱟᱣ ᱞᱮᱱᱟ ᱟᱢ ᱭᱟ? ᱚᱠᱟ ᱥᱮᱫ? ᱚᱠᱟ ᱥᱮᱫ? ᱪᱮᱫ? ᱪᱤᱠᱟᱹᱭᱮᱫ ᱠᱚ ᱛᱟᱦᱮᱱᱟ? ᱱᱚᱸᱰᱮ ᱜᱚᱡ ᱮᱫ ᱠᱚ ᱛᱟᱦᱮᱱᱟᱹᱧ᱾ ᱚᱠᱟᱨᱮᱢ ᱜᱚᱡ ᱠᱚᱣᱟ? ᱜᱩᱰᱩ ᱜᱮ ᱵᱟᱢ ᱧᱮᱞ ᱴᱷᱤᱠ ᱠᱟᱜ ᱠᱚᱣᱟ, ᱚᱠᱟᱢ ᱜᱩᱰᱩᱢ ᱜᱚᱡ ᱠᱚᱣᱟ? ᱦᱟᱱᱛᱮ᱾ ᱦᱟᱱᱛᱮ᱾ ᱛᱟᱦᱮᱸ ᱠᱟᱱᱟᱢ? ᱦᱮᱸ᱾ ᱵᱟᱭ ᱛᱟᱦᱮᱸ ᱠᱟᱱᱟ ᱱᱩᱭ᱾ ᱛᱟᱦᱮᱸ ᱠᱟᱱ ᱜᱮᱭᱟᱹᱧ᱾ ᱮᱭ, ᱱᱩᱭ ᱵᱟᱭ ᱛᱟᱦᱮᱸ ᱠᱟᱱᱟ ᱭᱟ᱾ ᱛᱟᱦᱮᱸ ᱠᱟᱱ ᱜᱮᱭᱟᱹᱧ᱾ ᱥᱤᱯᱤ ᱢᱮᱥᱟᱞ ᱠᱮᱫᱟᱭ, ᱥᱤᱯᱤ ᱢᱮᱥᱟᱞ ᱠᱮᱫᱟᱭ᱾ ᱫᱚ ᱵᱟᱹᱠᱤᱱ ᱯᱟᱲᱟᱜᱼᱟ ᱱᱩᱠᱤᱱ ᱫᱚ, ᱵᱟᱨ ᱦᱚᱲ ᱫᱚ᱾ ᱱᱩᱠᱤᱱ ᱫᱚ ᱵᱟᱹᱠᱤᱱ ᱛᱟᱦᱮᱸ ᱠᱟᱱᱟ᱾ ᱯᱟᱲᱟᱜ ᱜᱮᱭᱟ ᱵᱮᱱ ᱢᱟᱱᱮ? ᱯᱟᱲᱟᱜ ᱜᱮᱭᱟ ᱵᱮᱱ? ᱪᱮᱫ ᱮᱢ ᱟᱹᱜᱩ ᱠᱮᱫᱟ? ᱯᱮᱸᱭᱟᱡᱽ ᱮᱢ ᱟᱹᱜᱩ ᱠᱮᱫᱟ, ᱦᱩᱭᱱᱟ ᱵᱚᱞᱮ? ᱚᱠᱚᱭ ᱠᱟᱱᱟᱭ? ᱦᱟᱯᱳᱭ, ᱱᱩᱭ ᱢᱮᱱᱫᱟ ᱯᱮᱸᱭᱟᱡᱽ ᱤᱧ ᱟᱹᱜᱩ ᱠᱟᱫᱟ, ᱤᱧ ᱯᱟᱲᱟᱜ ᱜᱮᱭᱟ, ᱚᱱᱠᱟᱭ ᱫᱟᱭ ᱱᱩᱭ᱾ ᱯᱮᱸᱭᱟᱡᱽ ᱟᱹᱜᱩ ᱛᱮ ᱢᱟᱥᱮ ᱟᱹᱰᱤ ᱢᱩᱥᱠᱤᱞ ᱮᱢ ᱟᱹᱭᱠᱟᱹᱣ ᱠᱮᱭᱟ᱾ ᱯᱮᱸᱭᱟᱡᱽ ᱟᱹᱜᱩ ᱛᱮ ᱦᱩᱭᱱᱟ? ᱯᱮᱸᱭᱟᱡᱽ ᱮᱢ ᱟᱹᱜᱩ ᱞᱮᱠᱷᱟᱡ ᱦᱩᱭᱱᱟ? ᱟᱹᱰᱤ ᱢᱩᱥᱠᱤᱞ ᱮᱢ ᱟᱹᱭᱠᱟᱹᱣ ᱠᱮᱭᱟ᱾ ᱡᱚᱛᱚ ᱟᱹᱜᱩᱭ ᱦᱩᱭᱩᱜᱼᱟ, ᱯᱮᱸᱭᱟᱡᱽ, ᱢᱟᱹᱨᱤᱪ, ᱢᱚᱥᱞᱟ ᱡᱚᱛᱚ ᱟᱹᱜᱩᱭ ᱦᱩᱭᱩᱜᱼᱟ᱾ ᱚᱠᱚᱭ ᱛᱟᱹᱠᱤᱱ ᱟᱹᱜᱩ ᱠᱮᱫᱟ? ᱚᱠᱚᱭ ᱛᱟᱹᱠᱤᱱ ᱟᱹᱜᱩ ᱠᱮᱫᱟ? ᱢᱟᱹᱨᱤᱪ ᱵᱟᱹᱠᱤᱱ ᱟᱹᱜᱩ ᱠᱮᱫᱟ? ᱚᱠᱚᱭ ᱠᱤᱱ ᱢᱟᱹᱨᱤᱪ ᱠᱤᱱ ᱟᱹᱜᱩ ᱠᱮᱫᱟ? ᱵᱟᱥᱮᱱ ᱠᱟᱱᱟᱢ, ᱟᱨᱮ ᱵᱮ ᱠᱟᱱᱟᱢ᱾ ᱪᱮᱫ? ᱪᱮᱫ ᱮᱢ ᱠᱮᱫᱟ? ᱵᱟᱝ, ᱵᱟᱝ ᱛᱟᱦᱮᱸ ᱠᱟᱱᱟ, ᱦᱳᱭ, ᱵᱟᱝ ᱪᱟᱞᱟᱣ ᱞᱮᱱᱟ᱾ ᱜᱚᱴᱟ ᱫᱨᱟ ᱚᱠᱚᱭ ᱵᱟᱭ ᱛᱟᱦᱮᱸ ᱠᱟᱱᱟ? ᱦᱳᱭ, ᱵᱟᱝ᱾ ᱟᱫᱚ ᱛᱚᱵᱮ ᱪᱤᱠᱟ ᱞᱟᱹᱜᱤᱫ ᱦᱮᱡ ᱠᱟᱱᱟ ᱱᱩᱭ ᱡᱚᱢ ᱞᱟᱹᱜᱤᱫ? ᱤᱥᱤᱱ ᱞᱮᱱᱠᱷᱟᱡ ᱜᱮ ᱡᱚᱢ ᱦᱟᱸᱜ ᱧᱟᱢ᱾ ᱦᱮᱸ? ᱟᱨ ᱵᱚᱭᱦᱟ ᱠᱚ, ᱟᱨ ᱞᱟᱥᱴ ᱨᱮᱫᱚ ᱛᱟᱞᱮ ᱥᱟᱠᱟᱢ ᱨᱮ ᱡᱤᱞ ᱨᱮᱫ ᱠᱟᱛᱮ ᱱᱤᱛᱚᱜ ᱫᱚ ᱦᱟᱱᱮ ᱨᱟᱯᱟᱜ ᱦᱩᱭᱩᱜ ᱠᱟᱱᱟ, ᱴᱷᱤᱠ ᱜᱮᱭᱟ? ᱟᱨ ᱛᱤᱱ ᱦᱟᱹᱵᱤᱡ ᱚᱱᱟ ᱥᱟᱠᱟᱢ, ᱛᱟᱞᱮ ᱥᱟᱠᱟᱢ ᱵᱟᱝ ᱨᱚᱸᱜᱚᱜᱼᱟ, ᱴᱷᱤᱠ ᱜᱮᱭᱟ, ᱛᱤᱱ ᱦᱟᱹᱵᱤᱡ ᱡᱤᱞ ᱵᱟᱝ ᱤᱥᱤᱱᱚᱜᱼᱟ, ᱩᱱ ᱦᱟᱹᱵᱤᱡ ᱫᱚ ᱨᱟᱯᱟᱜ ᱛᱮᱜᱮ ᱛᱟᱦᱮᱱ ᱦᱩᱭᱩᱜᱼᱟ᱾ ᱧᱮᱞ ᱯᱮ ᱵᱚᱭᱦᱟ ᱠᱚ, ᱤᱥᱤᱱᱚᱜ ᱠᱟᱱᱟ ᱦᱟᱸᱜ ᱯᱟᱥᱮᱡ᱾ ᱟᱨ ᱛᱤᱱᱟᱹᱜ ᱟᱝᱜᱽᱨᱟ ᱧᱮᱞᱚᱜ ᱠᱟᱱᱟ, ᱴᱷᱤᱠ ᱜᱮᱭᱟ? ᱟᱹᱣᱨᱤ ᱤᱥᱤᱱᱚᱜ ᱠᱷᱚᱡ ᱜᱮ ᱡᱚᱢ ᱥᱟᱱᱟ ᱠᱟᱱᱟ᱾ ᱟᱫᱚ ᱤᱥᱤᱱ ᱠᱟᱛᱮ ᱜᱮ ᱡᱚᱢ ᱦᱩᱭᱩᱜᱼᱟ, ᱵᱮᱨᱮᱞ ᱫᱚ ᱵᱟᱝ, ᱴᱷᱤᱠ ᱜᱮᱭᱟ? ᱟᱨ ᱧᱮᱞ ᱯᱮ ᱵᱚᱭᱦᱟ ᱠᱚ, ᱤᱥᱤᱱ ᱱᱟ ᱟᱨ ᱱᱤᱛᱚᱜ ᱫᱚᱞᱮ ᱩᱰᱩᱝ ᱫᱟ, ᱴᱷᱤᱠ ᱜᱮᱭᱟ? ᱧᱮᱞ ᱛᱟᱵᱚᱱ ᱯᱮ᱾ ᱯᱩᱨᱟᱹ ᱛᱟᱞᱮ ᱥᱟᱠᱟᱢ ᱫᱚ ᱨᱚᱸᱜᱚ ᱪᱟᱵᱟᱣ ᱠᱟᱱᱟ᱾ ᱟᱨ ᱡᱤᱞ ᱫᱚᱯᱮ ᱧᱮᱞᱟ, ᱢᱚᱡᱽ ᱜᱮᱭᱟ ᱦᱟᱸᱜ, ᱴᱷᱤᱠ ᱜᱮᱭᱟ? ᱵᱷᱤᱛᱤᱨ ᱨᱮᱫᱚ ᱧᱮᱞ ᱛᱟᱵᱚᱱ ᱯᱮ ᱵᱚᱭᱦᱟ ᱠᱚ, ᱧᱮᱞ ᱛᱟᱵᱚᱱ ᱯᱮ᱾ ᱣᱟᱣ! ᱪᱟᱭᱱᱤᱡᱽ ᱠᱷᱟᱵᱟᱨ ᱦᱮ᱾ ᱛᱤᱱᱟᱹᱜ ᱢᱚᱡᱽ ᱧᱮᱞᱚᱜ ᱠᱟᱱᱟ ᱵᱚᱭᱦᱟ ᱠᱚ, ᱧᱮᱞ ᱯᱮ᱾ ᱡᱚᱡᱚᱢ ᱜᱮ ᱥᱟᱱᱟ ᱠᱟᱱᱟ᱾ ᱟᱹᱰᱤ ᱥᱤᱵᱤᱞ ᱧᱮᱞᱚᱜ ᱠᱟᱱᱟ ᱵᱚᱭᱦᱟ ᱠᱚ᱾ ᱱᱚᱣᱟᱴᱟᱜ ᱦᱚᱸ ᱞᱟᱲᱟᱭ ᱦᱩᱭᱩᱜ ᱠᱟᱱᱟ᱾ ᱧᱮᱞ ᱧᱟᱢ ᱯᱮ ᱠᱚ, ᱴᱷᱤᱠ ᱜᱮᱭᱟ, ᱤᱥᱤᱱ ᱮᱱᱟ ᱟᱨ ᱱᱩᱭᱮ ᱴᱨᱟᱭ ᱞᱟᱜᱟᱭᱮᱫᱟ, ᱪᱮᱫ ᱞᱮᱠᱟ ᱥᱤᱵᱤᱞ ᱠᱟᱱᱟ ᱞᱟᱹᱭᱟᱭ᱾ ᱱᱩᱭᱮ ᱡᱚᱢ ᱠᱮᱫᱟ, ᱢᱮᱱᱠᱷᱟᱱ ᱪᱮᱫ ᱢᱮᱱᱟ, ᱤᱧᱟᱹᱜ ᱢᱚᱪᱟ ᱨᱮ ᱵᱚᱞᱚ ᱞᱮᱠᱟᱧ ᱟᱹᱭᱠᱟᱹᱣ ᱜᱚᱫ ᱠᱮᱫᱟ ᱵᱚᱭᱦᱟ ᱠᱚ᱾ ᱞᱟᱹᱭ ᱢᱮ, ᱪᱮᱫ ᱞᱮᱠᱟ ᱟᱹᱭᱠᱟᱹᱜ ᱠᱟᱱᱟ? ᱡᱟ ᱥᱤᱵᱤᱞ ᱟᱹᱭᱠᱟᱹᱜ ᱠᱟᱱᱟ ᱦᱳ, ᱡᱚᱢ ᱨᱮᱜᱮ ᱥᱤᱵᱤᱞ᱾ ᱣᱟᱣ᱾ ᱪᱮᱫ ᱢᱮᱱᱟ ᱵᱚᱭᱦᱟ ᱠᱚ, ᱡᱚᱡᱚᱢ ᱢᱟ ᱥᱟᱱᱟᱭᱮᱫᱤᱧ ᱠᱟᱱᱟ᱾ ᱧᱮᱞ ᱯᱮ ᱵᱚᱭᱦᱟ ᱠᱚ, ᱤᱧ ᱡᱚᱢ ᱞᱟᱜᱟᱭᱮᱫᱟ, ᱴᱷᱤᱠ ᱜᱮᱭᱟ, ᱪᱮᱫ ᱞᱮᱠᱟ ᱥᱤᱵᱤᱞ ᱠᱟᱱᱟ᱾ ᱴᱷᱤᱠ ᱜᱮ ᱥᱤᱵᱤᱞ ᱠᱟᱱᱟ ᱥᱮ ᱵᱟᱝ, ᱪᱟᱠᱷᱟ ᱞᱟᱜᱟᱭ ᱦᱩᱭᱩᱜᱼᱟ, ᱛᱚᱵᱮ ᱛᱷᱚᱨ ᱟᱯᱮ ᱯᱮ ᱵᱩᱡᱟ᱾ ᱣᱟᱣ! ᱡᱚᱢ ᱠᱮᱫᱟᱢ ᱥᱮ ᱢᱤᱫ ᱴᱩᱠᱩᱡ ᱵᱟᱯᱮ ᱮᱢᱟ ᱫᱤᱧ, ᱵᱟᱯᱮ ᱮᱢᱟ ᱫᱤᱧ, ᱵᱟᱢ ᱮᱢᱟ ᱠᱤᱱᱟ? ᱮᱢᱟᱜ ᱢᱮᱭᱟ ᱠᱚ ᱢᱟ᱾ ᱱᱩᱠᱤᱱ ᱫᱚ ᱵᱟᱹᱠᱤᱱ ᱯᱟᱲᱟᱜᱼᱟ᱾ ᱥᱚᱵᱟᱱ? ᱧᱩ ᱠᱮᱫᱟᱢ? ᱟᱨᱮ᱾ ᱦᱮᱸ? ᱥᱚᱵᱟᱱ? ᱡᱷᱟᱞ ᱧᱚᱜ ᱜᱮᱭᱟ, ᱦᱮᱸ᱾ ᱜᱤᱫᱽᱨᱟᱹ ᱢᱮᱱᱟᱜ ᱠᱚᱣᱟ ᱴᱚᱞᱟ ᱨᱮ᱾ ᱡᱷᱟᱞ ᱜᱮᱭᱟ? ᱵᱟᱝ ᱡᱷᱟᱞᱟ᱾ ᱴᱷᱤᱠ ᱜᱮᱭᱟ ᱵᱚᱭᱦᱟ ᱠᱚ, ᱟᱹᱰᱤ ᱢᱚᱡᱽ ᱥᱤᱵᱤᱞ ᱛᱟᱦᱮᱸ ᱠᱟᱱᱟ᱾ ᱟᱨ ᱟᱯᱮ ᱦᱚᱸ ᱡᱚᱢ ᱞᱟᱜᱟᱭ ᱯᱮ᱾ ᱥᱟᱹᱨᱤᱜᱮ ᱱᱚᱝᱠᱟ ᱚᱠᱟ ᱯᱨᱚᱥᱮᱥ ᱤᱧ ᱞᱟᱹᱭ ᱠᱮᱫ, ᱱᱚᱝᱠᱟ ᱯᱨᱚᱥᱮᱥ ᱠᱟᱛᱮ ᱟᱯᱮ ᱤᱥᱤᱱ ᱞᱟᱜᱟᱭ ᱯᱮ ᱟᱨ ᱯᱮ ᱡᱚᱢ ᱞᱟᱜᱟᱭ᱾ ᱥᱟᱹᱨᱤᱜᱮ ᱱᱚᱣᱟ ᱨᱮᱱᱟᱜ ᱴᱮᱥᱴᱤ ᱟᱨ ᱱᱚᱣᱟ ᱨᱮᱱᱟᱜ ᱥᱤᱵᱤᱞ ᱪᱮᱫ ᱞᱮᱠᱟ ᱢᱮᱱᱟᱜᱼᱟ ᱢᱮᱱᱛᱮ᱾ ᱴᱷᱤᱠ ᱜᱮᱭᱟ? ᱟᱹᱰᱤ ᱚᱠᱚᱭ ᱥᱮ ᱦᱩᱭᱱᱟ? ᱵᱟᱨᱭᱟ ᱠᱟᱛᱮ ᱤᱭᱟᱹ ᱠᱚ ᱦᱟᱹᱴᱤᱧᱟ᱾ ᱵᱟᱨᱭᱟ ᱠᱟᱛᱮ ᱠᱚ ᱦᱟᱹᱴᱤᱧ ᱫᱟ᱾ ᱟᱹᱰᱤ ᱨᱳᱜᱟᱭᱟ᱾ ᱫᱮᱱᱮ ᱢᱤᱫᱴᱮᱡ, ᱟᱢ ᱢᱤᱫᱴᱮᱡ᱾ ᱟᱢ ᱫᱚ᱾ ᱫᱮᱱᱮ ᱢᱤᱫᱴᱮᱡ ᱫᱮᱱ᱾ ᱦᱮᱸ? ᱫᱮᱱᱮᱭᱟ᱾ ᱚᱠᱟᱴᱟᱜ ᱤᱢᱟᱹᱧᱟ ᱛᱮ? ᱞᱟᱹᱴᱩ ᱧᱚᱜ ᱤᱢᱟᱹᱧ ᱢᱮ᱾ ᱞᱟᱹᱴᱩ ᱧᱚᱜ ᱤᱢᱟᱹᱧ ᱢᱮ᱾ ᱞᱟᱹᱴᱩ ᱧᱚᱜ᱾ ᱮᱠᱮᱱ ᱡᱟᱝ ᱡᱟᱝ ᱤᱢᱟᱹᱧ ᱠᱟᱱᱟ᱾ ᱡᱚᱢ ᱢᱮᱭᱟ, ᱵᱟᱹᱧ ᱡᱚᱢ ᱛᱟᱢᱟ᱾ ᱡᱚᱢ ᱠᱮᱫ ᱛᱤᱧᱟᱹ᱾ ᱫᱩ, ᱫᱩ ᱪᱟᱞᱟᱜ ᱵᱮᱱ, ᱫᱩ᱾ ᱚᱲᱟᱜ ᱪᱟᱞᱟᱜ ᱵᱮᱱ᱾ ᱜᱟᱛᱮ ᱠᱚ, ᱢᱤᱫᱴᱟᱝ ᱠᱟᱛᱷᱟ, ᱴᱷᱤᱠ ᱜᱮᱭᱟ? ᱚᱠᱟ ᱱᱚᱣᱟ ᱜᱩᱰᱩ ᱡᱤᱞ ᱫᱚ ᱵᱟᱝ ᱠᱟᱱᱟ ᱵᱚᱭᱦᱟ ᱠᱚ, ᱵᱟᱱᱣᱟᱨ, ᱴᱷᱤᱠ ᱜᱮᱭᱟ? ᱵᱚᱞᱮ ᱵᱩᱡᱽ ᱠᱮᱫᱟ, ᱜᱩᱰᱩ ᱡᱤᱞ ᱜᱮ, ᱴᱷᱤᱠ ᱜᱮᱭᱟ? ᱟᱫᱚ ᱠᱟᱛᱷᱟ ᱱᱚᱝᱠᱟᱭᱱᱟ, ᱤᱧ ᱫᱚ ᱵᱟᱹᱧ ᱪᱟᱞᱟᱣ ᱞᱮᱱᱟ ᱫᱟᱬᱟᱱ ᱦᱚᱸ, ᱟᱨ ᱤᱧ ᱫᱚ ᱚᱱᱟᱨᱮ ᱥᱟᱢᱤᱞ ᱫᱚ ᱵᱟᱹᱧ ᱛᱟᱦᱮᱸ ᱠᱟᱱᱟ, ᱢᱮᱱᱠᱷᱟᱱ ᱡᱚᱢ ᱞᱟᱹᱜᱤᱫ ᱤᱧ ᱠᱚ ᱦᱚᱦᱚ ᱟᱹᱫᱤᱧ ᱛᱟᱦᱮᱱᱟ᱾ ᱢᱤᱛᱟᱹᱧ ᱠᱟᱱᱟ ᱠᱚ, "ᱟᱢ ᱫᱚ ᱵᱞᱚᱜᱥ ᱵᱷᱤᱰᱤᱭᱳᱢ ᱵᱮᱱᱟᱣ ᱵᱟᱲᱟᱭᱮᱫᱟ, ᱟᱫᱚ ᱟᱢ ᱦᱚᱸᱢ ᱦᱤᱡᱩᱜᱼᱟ ᱟᱨᱮᱢ ᱡᱚᱢ ᱫᱟᱲᱮᱭᱟᱜᱼᱟ ᱟᱨ ᱵᱷᱤᱰᱤᱭᱳᱢ ᱵᱮᱱᱟᱣ ᱫᱟᱲᱮᱭᱟᱜᱼᱟ", ᱴᱷᱤᱠ ᱜᱮᱭᱟ᱾ ᱟᱫᱚ ᱠᱟᱛᱷᱟ ᱫᱚ ᱱᱚᱝᱠᱟᱭᱮᱱᱟ, ᱤᱧ ᱫᱚ ᱛᱷᱚᱲᱟ ᱰᱩᱵᱞᱟᱹ ᱦᱩᱭ ᱠᱟᱱᱟ, ᱟᱨ ᱥᱤᱬᱤᱡ ᱡᱚᱢ ᱟᱨ ᱡᱚᱡᱚ ᱡᱚᱢ ᱟᱨ ᱡᱚᱛᱚ ᱢᱟᱱᱟ ᱜᱮᱛᱤᱧᱟ᱾ ᱚᱱᱟ ᱫᱚ ᱟᱹᱰᱤ ᱠᱟᱥᱛᱟᱣ ᱜᱤᱧ ᱟᱹᱭᱠᱟᱹᱣ ᱮᱫᱟ᱾ ᱟᱫᱚ ᱪᱮᱫ ᱮᱢ ᱢᱮᱱᱟ, ᱡᱚᱡᱚᱢ ᱢᱟ ᱥᱟᱱᱟ ᱠᱟᱱ ᱜᱮᱭᱟ, ᱢᱮᱱᱠᱷᱟᱱ ᱪᱤᱠᱟᱹᱭᱟᱢ, ᱠᱚᱱᱴᱨᱳᱞ ᱦᱩᱭᱩᱜᱼᱟ᱾ ᱠᱚᱱᱴᱨᱳᱞ ᱵᱟᱢ ᱠᱚᱱᱴᱨᱳᱞ ᱠᱷᱟᱡ ᱪᱤᱠᱟᱹᱛᱮ ᱦᱚᱲᱢᱚ ᱢᱚᱡᱽ ᱛᱟᱦᱮᱱᱟ? ᱚᱱᱟᱛᱮ ᱵᱷᱤᱰᱤᱭᱳ ᱫᱚᱧ ᱵᱮᱱᱟᱣ ᱠᱮᱫᱟ, ᱢᱮᱱᱠᱷᱟᱱ ᱡᱚᱢ ᱫᱚ ᱵᱟᱝ ᱦᱩᱭ ᱞᱮᱱᱟ᱾ ᱢᱮᱱᱠᱷᱟᱱ ᱟᱯᱮ ᱠᱚ ᱛᱷᱚᱲᱟ, ᱢᱮᱱᱠᱷᱟᱱ ᱟᱯᱮ ᱱᱤᱭᱟᱹᱛᱮ, ᱟᱯᱮ ᱱᱚᱣᱟ ᱵᱷᱤᱰᱤᱭᱳ ᱩᱫᱩᱜ ᱟᱯᱮ, ᱥᱚᱫᱚᱨ ᱟᱯᱮ ᱞᱟᱹᱜᱤᱫ ᱢᱤᱫ ᱠᱩᱴᱤ ᱡᱚᱢ ᱛᱮᱜᱮ ᱦᱩᱭᱮᱱ ᱛᱤᱧᱟ ᱵᱚᱭᱦᱟ ᱠᱚ᱾ ᱪᱤᱠᱟᱹᱭᱟᱢ ᱮᱱᱛᱮ? ᱟᱹᱰᱤ ᱢᱩᱥᱠᱤᱞ ᱮᱢ ᱠᱚᱜᱮ, ᱟᱹᱰᱤ ᱥᱤᱵᱤᱞ ᱜᱮ ᱛᱟᱦᱮᱸ ᱠᱟᱱᱟ ᱵᱚᱭᱦᱟ ᱠᱚ, ᱟᱹᱰᱤ ᱥᱤᱵᱤᱞ ᱛᱟᱦᱮᱸ ᱠᱟᱱᱟ᱾ ᱟᱯᱮ ᱱᱚᱝᱠᱟ ᱴᱨᱟᱭ ᱯᱮ ᱟᱨ ᱡᱚᱢ ᱞᱮᱜᱟᱭ ᱯᱮ, ᱴᱷᱤᱠ ᱜᱮᱭᱟ? ᱟᱨ ᱴᱨᱟᱭ ᱯᱮ ᱟᱨ ᱯᱮ ᱞᱟᱹᱭᱟᱹᱧᱟ ᱱᱚᱣᱟ ᱨᱮᱱᱟᱜ ᱥᱤᱵᱤᱞ ᱪᱮᱫ ᱞᱮᱠᱟ ᱛᱟᱦᱮᱸ ᱠᱟᱱᱟ ᱢᱮᱱᱛᱮ, ᱴᱷᱤᱠ ᱜᱮᱭᱟ ᱵᱚᱭᱦᱟ ᱠᱚ?